ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱱᱟᱢᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱤ ᱪᱮᱛᱚᱱ᱾ ᱱᱤᱛᱚᱜ ᱟᱹᱞᱤᱧ ᱞᱤᱧ ᱥᱮᱴᱮᱨ ᱟᱠᱟᱱᱟ ᱠᱷᱩᱱᱴᱟᱹᱯᱩᱥ ᱜᱨᱟᱢ ᱨᱮ, ᱠᱷᱩᱱᱴᱟᱹᱯᱩᱥ ᱟᱹᱛᱩ ᱨᱮ᱾ ᱱᱚᱰᱮ ᱯᱟᱹᱨᱥᱤ ᱢᱟᱦᱟ ᱠᱚ ᱯᱟᱞᱚᱱᱮᱜᱼᱟ᱾ ᱟᱫᱚ ᱤᱧ ᱦᱚᱸ ᱥᱮᱞᱮᱫᱚᱜ ᱵᱟᱠᱷᱨᱟ ᱤᱧ ᱦᱚᱸ ᱱᱚᱰᱮᱧ ᱥᱮᱴᱮᱨ ᱟᱠᱟᱱᱟ᱾ ᱡᱟᱦᱟᱸᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ ᱱᱟ ᱯᱮ᱾ ᱱᱚᱜᱼᱚᱭ ᱱᱟᱦᱟᱜ ᱱᱤᱛᱚᱜ ᱞᱤᱧ ᱥᱮᱴᱮᱨ ᱦᱩᱭᱩᱜ ᱠᱟᱱᱟ᱾ ᱛᱚ ᱫᱮᱞᱟ ᱧᱮᱞ ᱟᱵᱚ ᱢᱟᱲᱟᱝ ᱥᱮᱫ ᱨᱮ ᱪᱮᱫ ᱪᱤᱠᱟᱹᱜ ᱠᱟᱱᱟ᱾ ᱟᱵᱚ ᱡᱟᱦᱟᱸᱭ ᱠᱚ ᱥᱮᱴᱮᱨ ᱟᱠᱟᱱ ᱢᱟᱹᱡᱷᱤ ᱵᱟᱵᱟ ᱠᱚ, ᱩᱱᱠᱩ ᱠᱚᱧ ᱱᱮᱦᱚᱨ ᱯᱮᱭᱟ, ᱟᱯᱮ ᱛᱟᱵᱚᱱ ᱛᱤ ᱨᱩᱣᱟᱹᱲ ᱯᱮ, ᱠᱟᱹᱢᱤ ᱦᱚᱨᱟ ᱯᱮ ᱮᱛᱚᱦᱚᱵᱟ᱾ ᱱᱤᱭᱟᱹ ᱠᱷᱚᱱ ᱡᱟᱦᱟᱸᱭ ᱢᱟᱹᱡᱷᱤ ᱵᱟᱵᱟ ᱠᱚ ᱦᱮᱡ ᱟᱠᱟᱱᱟ, ᱡᱚᱛᱚ ᱠᱚᱵᱚᱱ ᱥᱮᱴᱮᱨᱚᱜᱼᱟ᱾ ᱮᱛᱚᱦᱚᱵ ᱨᱮ ᱟᱵᱚ ᱠᱩᱴᱟᱹᱢ ᱵᱟᱹᱵᱩ ᱱᱮᱦᱚᱨ ᱠᱤᱱᱟ, ᱛᱤ ᱞᱮᱠᱟ ᱛᱮᱵᱚᱱ ᱥᱮᱴᱮᱨᱚᱜᱼᱟ᱾ ᱛᱟᱨᱯᱚᱨᱮ ᱱᱚᱣᱟ ᱯᱟᱴᱱᱟ ᱢᱟᱹᱡᱷᱤ ᱵᱟᱵᱟ, ᱠᱩᱢᱲᱤ ᱵᱟᱹᱵᱩ ᱢᱟᱹᱡᱷᱤ ᱵᱟᱵᱟ, ᱱᱟᱜᱽᱯᱩᱨ, ᱠᱚᱱᱴᱟᱢᱟᱹᱱᱤ, ᱠᱷᱚᱨᱯᱩᱨᱤ, ᱦᱮᱸ, ᱥᱟᱨ ᱠᱷᱟᱱᱟ ᱠᱟᱹᱯᱤ᱾ ᱚᱞ ᱛᱟᱢ ᱩᱨᱩᱢ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱩᱨᱩᱢ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱩᱨᱩᱢ ᱛᱟᱢ᱾ ᱩᱨᱩᱢ ᱛᱟᱢ, ᱩᱨᱩᱢ ᱛᱟᱢ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱢᱤᱫ ᱪᱤᱠᱤ ᱢᱤᱫ ᱯᱟᱹᱨᱥᱤ᱾ ᱦᱚᱨ ᱩᱫᱩᱜ ᱚᱞ ᱪᱤᱠᱤ᱾ ᱢᱤᱫ ᱪᱤᱠᱤ ᱢᱤᱫ ᱯᱟᱹᱨᱥᱤ᱾ ᱦᱚᱨ ᱩᱫᱩᱜ ᱚᱞ ᱪᱤᱠᱤ᱾ ᱢᱤᱫ ᱪᱤᱠᱤ ᱢᱤᱫ ᱯᱟᱹᱨᱥᱤ᱾ ᱦᱚᱨ ᱩᱫᱩᱜ ᱚᱞ ᱪᱤᱠᱤ᱾ ଆଜ୍ଞା, ଆଜ୍ଞା, ଆଜ୍ଞା। ᱵᱷᱟᱥᱟ ᱫᱤᱵᱚᱥ ᱨᱮ ᱱᱚᱣᱟ ᱟᱹᱛᱩ ᱨᱮᱱ ᱢᱟᱹᱡᱷᱤ ᱵᱟᱵᱟ, ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱟᱹᱞᱤᱧ ᱯᱟᱦᱴᱟ ᱥᱮᱫ ᱠᱷᱚᱱ ᱡᱚᱛᱚ ᱥᱟᱹᱜᱩᱱ ᱡᱚᱦᱟᱨ᱾ ᱢᱟᱲᱟᱝ ᱨᱮ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱠᱮᱜᱼᱟ, ᱟᱫᱚ ᱟᱹᱠᱤᱱᱟᱜ ᱠᱟᱛᱷᱟ ᱠᱟᱹᱴᱤᱡ ᱞᱤᱧ ᱟᱸᱡᱚᱢ ᱧᱚᱜᱮᱫ ᱛᱟᱦᱮᱸᱫ, ᱡᱮ ᱡᱟᱦᱟᱸ ᱵᱷᱚᱸᱡᱽ ᱫᱤᱥᱚᱢ ᱨᱮ ᱟᱵᱚ ᱱᱚᱣᱟ ᱚᱞ ᱪᱤᱠᱤ ᱤᱫᱤ ᱠᱟᱛᱮ ᱟᱨ ᱵᱟᱝ ᱣᱟᱨᱟᱝ ᱪᱤᱛᱤ, ᱱᱚᱣᱟ ᱣᱟᱨᱟᱝ ᱪᱤᱛᱤ ᱟᱨ ᱚᱞ ᱪᱤᱠᱤ, ᱚᱞ ᱪᱤᱠᱤ ᱫᱚ ᱢᱮᱱᱮᱜᱼᱟ ᱟᱵᱚ ᱟᱹᱫᱤᱢ ᱥᱟᱱᱛᱟᱲ ᱠᱚᱣᱟᱜ, ᱤᱱᱟᱹ ᱜᱮᱛᱚ᱾ ᱣᱟᱨᱟᱝ ᱪᱤᱛᱤ ᱟᱵᱚᱨᱮᱱ ᱡᱟᱦᱟᱸᱭ ᱦᱚ ᱵᱚᱭᱦᱟ ᱠᱚ ᱢᱮᱱᱟᱜ ᱠᱚᱣᱟ, ᱦᱚ ᱵᱚᱱ ᱵᱟᱰᱟᱭᱟ, ᱟᱵᱚ ᱡᱟᱦᱟᱸ ᱥᱟᱱᱛᱟᱲ ᱛᱮᱵᱚᱱ ᱢᱮᱛᱟ ᱠᱚᱣᱟ ᱞᱟᱲᱠᱟ, ᱦᱮᱸ ᱪᱮ? ᱛᱚ ᱩᱱᱠᱩᱣᱟᱜ ᱦᱚᱸ ᱢᱤᱫᱴᱤᱡ ᱪᱤᱠᱤ ᱢᱮᱱᱟᱜᱼᱟ, ᱡᱟᱦᱟᱸ ᱠᱚ ᱢᱮᱱᱟ ᱣᱟᱨᱟᱝ ᱪᱤᱛᱤ, ᱴᱷᱤᱠ ᱜᱮᱭᱟ? ᱩᱱᱠᱤᱱ ᱵᱟᱱᱟᱨ ᱢᱟᱪᱮᱫ ᱢᱮᱥᱟ ᱠᱟᱛᱮ ᱡᱟᱦᱟᱸ ᱡᱮ ᱟᱵᱚᱣᱟᱜ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱡᱟᱭᱜᱟ ᱨᱮ ᱚᱞᱪᱤᱠᱤ ᱵᱟᱝ ᱣᱟᱨᱟᱝ ᱪᱤᱛᱤ ᱨᱤᱱ ᱢᱟᱪᱮᱫ ᱠᱚᱠᱚ ᱵᱟᱦᱟᱞᱤ ᱞᱮᱱᱟ ᱟᱨ ᱩᱱᱠᱩᱣᱟᱜ ᱟᱠᱚᱣᱟᱜ ᱡᱟᱦᱟᱸ ᱫᱟᱹᱭᱠᱟᱹ, ᱟᱠᱚᱣᱟᱜ ᱡᱟᱦᱟᱸ ᱜᱚᱲᱚ ᱥᱚᱯᱚᱦᱚᱫ ᱧᱟᱢ ᱠᱟᱛᱷᱟ, ᱚᱱᱟ ᱵᱟᱝ ᱠᱚ ᱧᱟᱢᱮᱫ ᱠᱟᱨᱚᱱ ᱛᱮ ᱛᱮᱦᱮᱧ ᱩᱱᱠᱩ ᱛᱟᱲᱟᱢ ᱛᱮ ᱢᱩᱠᱷᱭᱚᱢᱚᱱᱛᱨᱤᱭᱟᱜ ᱚᱲᱟᱜ ᱫᱷᱟᱹᱨᱤᱡ ᱠᱚ ᱥᱮᱴᱮᱨ᱾ ᱟᱭᱳᱡᱚᱱᱠᱚᱨᱛᱟ ᱠᱚ, ᱫᱮᱱ ᱟᱛᱳ ᱨᱮᱱ ᱢᱟᱹᱡᱷᱤ ᱵᱟᱵᱟ, ᱱᱟᱭᱠᱮ, ᱢᱟᱹᱡᱷᱤ ᱦᱚᱯᱚᱱ ᱠᱚ, ᱥᱟᱱᱟᱢ ᱠᱚ ᱟᱹᱞᱤᱧ ᱵᱟᱭᱛᱮ ᱡᱚᱦᱟᱨ᱾ ᱛᱤᱥᱤᱝ ᱟᱹᱥᱩᱞ ᱟᱥᱟ ᱜᱮ ᱪᱤᱨᱜᱟᱹᱞᱚᱜ ᱠᱟᱱᱟ᱾ ᱟᱵᱚᱣᱟᱜ ᱡᱚ ᱦᱟᱢᱮᱥᱟ ᱥᱮ ᱢᱤᱫ ᱛᱟᱵᱚ ᱱᱟᱨᱟ ᱛᱟᱦᱮᱸ ᱠᱟᱱᱟ, ᱚᱞᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ ᱥᱮᱴᱮᱨ ᱟᱠᱟᱱ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱵᱟᱹᱵᱩ ᱠᱚ, ᱡᱚᱛᱚ ᱯᱟᱦᱴᱟ ᱛᱮ ᱵᱷᱟᱥᱟ ᱡᱤᱛᱠᱟᱹᱨ ᱫᱤᱵᱚᱥ ᱨᱮᱱᱟᱜ ᱥᱟᱹᱜᱩᱱ ᱫᱟᱨᱟᱢ᱾ ᱟᱯᱮ ᱜᱮ ᱟᱞᱮ ᱯᱮ ᱫᱟᱨᱟᱢᱮᱫ ᱞᱮᱭᱟ᱾ ᱟᱨ ᱚᱱᱟ ᱥᱟᱝ ᱥᱟᱝᱛᱮ ᱱᱚᱣᱟ 22 ᱰᱤᱥᱮᱢᱵᱚᱨ ᱫᱚ ᱠᱷᱟᱹᱞᱤ ᱵᱷᱟᱥᱟ ᱡᱤᱛᱠᱟᱹᱨ ᱫᱚ ᱵᱟᱝᱟ, ᱢᱤᱫᱴᱟᱝ ᱥᱟᱱᱛᱟᱞ ᱯᱟᱨᱜᱟᱱᱟ ᱢᱮᱱᱟᱜᱼᱟ, ᱡᱟᱦᱟᱸ ᱟᱵᱚᱣᱟᱜ ᱡᱷᱟᱲᱠᱷᱚᱸᱰ ᱨᱮ ᱢᱮᱱᱟᱜᱼᱟ᱾ ᱚᱱᱟ ᱥᱟᱱᱛᱟᱞ ᱯᱟᱨᱜᱟᱱᱟ ᱫᱚ ᱞᱟᱦᱟ ᱛᱮᱫᱚ ᱫᱟᱢᱤᱱᱤ ᱠᱳᱨ ᱠᱚ ᱢᱮᱛᱟᱜ ᱠᱟᱱ ᱛᱟᱦᱮᱸᱫ᱾ ᱟᱫᱚ ᱟᱵᱚᱣᱟᱜ ᱡᱟᱦᱟᱸ ᱥᱟᱱᱛᱟᱞ ᱦᱩᱞ ᱦᱩᱭᱱᱟ 1855, ᱟᱫᱚ ᱛᱮᱦᱮᱧᱟᱜ ᱫᱤᱱ ᱨᱮᱜᱮ 1856 ᱨᱮ ᱚᱱᱟ ᱫᱟᱢᱤᱱᱤ ᱠᱚ ᱠᱷᱚᱱ ᱠᱚ ᱚᱪᱚᱜ ᱠᱟᱛᱮ ᱥᱟᱱᱛᱷᱟᱞ ᱯᱟᱨᱜᱟᱱᱟ ᱢᱮᱱᱛᱮ ᱚᱱᱟ ᱡᱟᱭᱜᱟ ᱠᱚ ᱧᱩᱛᱩᱢ ᱠᱮᱫᱟ᱾ ᱮᱱᱠᱷᱟᱱ ᱱᱚᱣᱟ 22 ᱰᱤᱥᱮᱢᱵᱚᱨ ᱫᱚ ᱠᱷᱟᱹᱞᱤ ᱵᱷᱟᱥᱟ ᱡᱤᱛᱠᱟᱹᱨᱟᱜ ᱫᱚ ᱵᱟᱝ ᱠᱟᱱᱟ, ᱢᱮᱱᱠᱷᱟᱱ ᱟᱵᱚ ᱥᱟᱱᱛᱟᱲ ᱩᱯᱨᱩᱢ, ᱟᱵᱚᱣᱟᱜ ᱥᱟᱱᱛᱷᱟᱞ ᱧᱩᱛᱩᱢ ᱛᱮ ᱥᱟᱱᱛᱷᱟᱞ ᱯᱟᱨᱜᱟᱱᱟ ᱵᱮᱱᱟᱣ ᱠᱟᱱᱟ᱾ ᱟᱫᱚ ᱤᱧᱟᱹᱜ ᱟᱨᱫᱟᱥ ᱛᱟᱦᱮᱱᱟ, ᱠᱷᱟᱹᱞᱤ ᱵᱷᱟᱥᱟ ᱡᱤᱛᱠᱟᱹᱨ ᱫᱚ ᱟᱞᱚᱵᱚᱱ ᱢᱟᱱᱟᱣ ᱢᱟ, ᱚᱱᱟ ᱥᱟᱝ ᱥᱟᱝᱛᱮ ᱚᱱᱟ ᱦᱤᱞᱳᱜ ᱫᱤᱥᱚᱢ ᱦᱚᱸ ᱟᱵᱚᱣᱟᱜ ᱧᱩᱛᱩᱢ ᱛᱮ ᱵᱮᱱᱟᱣ ᱠᱟᱱᱟ ᱥᱟᱱᱛᱷᱟᱞ ᱯᱟᱨᱜᱟᱱᱟ ᱢᱮᱱᱛᱮ, ᱛᱚ ᱚᱱᱟ ᱦᱚᱸᱵᱚᱱ ᱢᱟᱱᱟᱣ ᱢᱟ᱾ ᱱᱤᱭᱟᱹ ᱢᱮᱱ ᱠᱟᱛᱮ ᱜᱮ ᱢᱟᱧ ᱯᱟᱥᱴᱟ ᱱᱤᱛ ᱜᱮ ᱧᱮᱞᱚᱜ ᱠᱟᱱᱟ᱾ ᱠᱤᱪᱷᱩ ᱱᱚᱰᱮ ᱡᱚᱴᱟᱣ ᱞᱤᱧ ᱧᱟᱢ ᱟᱠᱟᱫ ᱠᱚᱣᱟ, ᱯᱚᱨᱤᱪᱚᱭ ᱠᱚ ᱠᱩᱞᱤ ᱧᱚᱜ ᱠᱚᱣᱟ ᱟᱠᱚ ᱦᱚᱸ ᱪᱮᱫ ᱞᱮᱠᱟ ᱱᱚᱣᱟ ᱟᱥᱯᱟᱥ ᱨᱮ ᱪᱮᱫ ᱞᱮᱠᱟ ᱵᱩᱡᱷᱟᱹᱜ ᱠᱟᱱᱟ᱾ ᱠᱟᱹᱴᱤᱡ ᱞᱟᱹᱭ ᱧᱚᱜᱟ ᱵᱤᱱ ᱟᱹᱵᱤᱱᱟᱜ ᱩᱯᱨᱩᱢ᱾ ᱡᱚᱦᱟᱨ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱣᱨᱤ ᱵᱚᱱᱫᱷᱩ ᱴᱩᱰᱩ, ᱟᱹᱛᱩ ᱠᱩᱢᱰᱤᱵᱟᱹᱲᱤ᱾ ᱟᱫᱚ ᱟᱹᱞᱤᱧ ᱦᱚᱸ ᱱᱚᱰᱮ ᱫᱚ, ᱱᱚᱰᱮ ᱠᱷᱩᱱᱴᱟᱹᱯᱩᱥ ᱢᱟᱹᱡᱷᱤ ᱵᱟᱵᱟᱣᱟᱜ ᱱᱮᱣᱛᱟ ᱜᱤᱨᱟᱹ ᱥᱟᱠᱟᱢ ᱧᱟᱢ ᱠᱟᱛᱮ ᱟᱹᱞᱤᱧ ᱦᱚᱸ ᱱᱚᱣᱟ ᱯᱨᱳᱜᱨᱟᱢ ᱛᱮᱞᱤᱧ ᱦᱮᱡ ᱥᱮᱴᱮᱨ ᱞᱮᱱᱟ᱾ ᱱᱚᱣᱟ ᱯᱷᱨᱤᱰᱚᱢ ᱯᱷᱟᱭᱴᱟᱨ ᱡᱟᱦᱟᱸ ᱞᱮᱠᱟ ᱠᱚ ᱛᱟᱦᱮᱸ ᱠᱟᱱᱟ, ᱟᱠᱚ ᱠᱚ ᱫᱩᱜ ᱫᱚᱦᱚ ᱦᱚᱴᱚ ᱟᱠᱟᱫ ᱟᱵᱚ ᱫᱤᱥᱚᱢ, ᱟᱨ ᱟᱵᱚᱣᱟᱜ ᱚᱞ ᱪᱤᱠᱤ ᱡᱟᱦᱟᱸ ᱞᱮᱠᱟ ᱯᱟᱥᱱᱟᱣ ᱦᱚᱴᱚ ᱟᱠᱟᱫ ᱠᱚ, ᱟᱨ ᱚᱱᱠᱟ ᱜᱮ ᱟᱠᱚᱣᱟᱜ ᱛᱟᱨᱟ ᱟᱠᱟᱱ ᱠᱟᱹᱢᱤ ᱦᱚᱨᱟ ᱪᱮᱫ ᱞᱮᱠᱟ ᱢᱟᱲᱟᱝ ᱥᱮᱫ ᱵᱚᱱ ᱞᱟᱦᱟᱭᱟ ᱟᱵᱚ, ᱱᱤᱛᱚᱜ ᱟᱵᱚ ᱚᱱᱟ ᱫᱟᱭᱤᱛᱛᱚ ᱵᱷᱟᱨ ᱟᱵᱚ ᱱᱤᱡᱮᱨᱟᱜ ᱛᱟᱨᱮᱱ ᱨᱮ ᱜᱚᱜ ᱠᱟᱛᱮ ᱢᱟᱲᱟᱝ ᱥᱮᱫ ᱵᱚᱱ ᱩᱫᱩᱜ ᱤᱫᱤ ᱥᱮᱴᱮᱨᱟ, ᱤᱱᱟᱹ ᱟᱵᱚᱣᱟᱜ ᱠᱚᱨᱛᱚᱵᱽᱵᱚ᱾ ᱛᱩᱢᱫᱟᱜ ᱢᱟᱞᱤᱧ ᱜᱚᱜ ᱟᱠᱟᱫ ᱜᱮᱭᱟ, ᱢᱟᱱᱟᱜ ᱠᱟᱱ ᱜᱮᱭᱟᱞᱤᱧ ᱛᱚ, ᱨᱩᱨᱩ ᱢᱟ ᱵᱟᱹᱞᱤᱧ ᱵᱟᱲᱟᱭᱟ᱾ ᱮᱱᱠᱷᱟᱱ ᱪᱮᱫ ᱟᱹᱞᱤᱧ ᱠᱚ ᱵᱟᱹᱞᱤᱧ ᱨᱩᱨᱩᱭᱟ ᱱᱟᱦᱟᱜ, ᱚᱸᱰᱮ ᱫᱚ ᱱᱟᱦᱟᱜ ᱫᱩᱲᱩᱵ ᱠᱚᱜᱼᱟ ᱞᱤᱧ ᱱᱚᱸᱰᱮ ᱜᱮ᱾ ᱟᱨ ᱪᱮᱫ ᱠᱚ ᱢᱮᱱᱟ, ᱱᱚᱜᱼᱚᱭ ᱡᱟ ᱱᱚᱣᱟ ᱜᱮ ᱱᱟᱦᱟᱜ ᱞᱤᱧ ᱜᱚᱜ ᱠᱟᱜᱼᱟ᱾ ᱟᱨ ᱡᱤᱛᱠᱟᱹᱨ ᱢᱟ ᱤᱧᱟᱹᱜ ᱦᱚᱦᱚ ᱠᱚ ᱦᱚᱦᱚ ᱠᱟᱫᱤᱧᱟ, ᱦᱮᱡ ᱟᱠᱟᱱᱟᱹᱧ, ᱠᱤᱱᱛᱩ ᱵᱟᱹᱧ ᱵᱟᱲᱟᱭᱟ ᱪᱮᱫ ᱦᱚᱸ᱾ ᱥᱟᱱᱛᱟᱲ ᱫᱚᱧ ᱥᱟᱱᱛᱟᱲ ᱠᱟᱱ ᱜᱮᱭᱟ, ᱠᱤᱱᱛᱩ ᱚᱱᱟ ᱵᱤᱥᱚᱭ ᱛᱮ ᱪᱮᱫ ᱦᱚᱸ ᱵᱟᱹᱧ ᱵᱟᱲᱟᱭᱟ᱾ ᱪᱮᱫ ᱜᱚᱫ ᱟᱠᱟᱫᱼᱟ? ᱟᱪᱪᱷᱟ, ᱴᱷᱤᱠ ᱜᱮᱭᱟ, ᱱᱚᱝᱠᱟ ᱜᱮ ᱯᱟᱲᱦᱟᱜ ᱢᱟ, ᱪᱮᱫᱚᱜ ᱢᱟ, ᱟᱨ ᱟᱵᱚᱣᱟᱜ ᱪᱤᱠᱤ ᱢᱟᱲᱟᱝ ᱥᱮᱱ ᱤᱫᱤ ᱵᱟᱠᱷᱨᱟ ᱟᱵᱚ ᱟᱹᱰᱤ ᱵᱚ ᱠᱩᱨᱩᱢᱩᱴᱩᱭᱟ᱾ ᱢᱟᱥᱮ, ᱪᱮᱫ ᱞᱮᱠᱟᱢ ᱵᱩᱡᱷᱟᱹᱣᱮᱫᱼᱟ ᱱᱚᱰᱮ ᱦᱮᱡ ᱠᱟᱛᱮ? ᱟᱹᱰᱤ ᱨᱟᱹᱥᱠᱟᱹᱧ ᱵᱩᱡᱷᱟᱹᱣᱮᱫᱼᱟ᱾